ᱡᱤᱭᱚᱱ ᱨᱮ ᱟᱢ ᱛᱤᱱᱟᱹᱜ ᱞᱚᱜᱚᱱ ᱞᱟᱛᱟᱨ ᱥᱮᱫ ᱮᱢ ᱟᱬᱜᱚᱱᱟ, ᱩᱱᱟᱹᱜ ᱞᱚᱜᱚᱱ ᱜᱮ ᱪᱮᱛᱟᱱ ᱥᱮᱫ ᱦᱚᱸᱢ ᱨᱟᱠᱟᱵ ᱫᱟᱲᱮᱭᱟᱜᱼᱟ᱾ ᱟᱢ ᱛᱤᱱ ᱢᱟᱨᱟᱝ ᱪᱮᱞᱮᱧᱡᱽ ᱮᱢ ᱦᱟᱛᱟᱣᱟ, ᱩᱱ ᱢᱟᱨᱟᱝ ᱜᱮ ᱥᱟᱠᱥᱮᱥ ᱦᱚᱸᱢ ᱧᱟᱢ ᱫᱟᱲᱮᱭᱟᱜᱼᱟ᱾ ᱡᱚᱦᱟᱨ ᱜᱮ ᱜᱟᱛᱮ ᱠᱚ, ᱱᱚᱣᱟ ᱠᱟᱹᱦᱱᱤ ᱫᱚ ᱦᱩᱭᱩᱜ ᱠᱟᱱᱟ ᱵᱟᱨᱭᱟ ᱜᱤᱫᱽᱨᱟᱹᱣᱟᱜ᱾ ᱩᱱᱠᱤᱱ ᱛᱟᱨᱟᱥᱤᱧ ᱫᱤᱱᱟᱹᱢ ᱠᱷᱮᱞ ᱠᱤᱱ ᱪᱟᱞᱟᱜ ᱛᱟᱦᱮᱸᱫ᱾ ᱢᱤᱫ ᱫᱤᱱ ᱠᱷᱮᱞ ᱠᱷᱚᱱ ᱨᱩᱣᱟᱹᱲ ᱚᱠᱛᱮ ᱨᱟᱥᱛᱟ ᱫᱷᱟᱨᱮ ᱨᱮ ᱢᱤᱫᱴᱟᱝ ᱡᱟᱹᱱᱩᱢ ᱫᱟᱨᱮ ᱠᱤᱱ ᱧᱮᱞᱟ᱾ ᱚᱱᱟ ᱨᱮᱠᱤᱱ ᱧᱮᱞᱟ ᱟᱹᱰᱤ ᱰᱷᱮᱨ ᱡᱚ ᱠᱟᱱᱟ᱾ ᱟᱫᱚ ᱡᱟᱹᱱᱩᱢ ᱡᱚ ᱧᱮᱞᱛᱮ ᱟᱹᱠᱤᱱ ᱡᱚᱢ ᱥᱟᱱᱟ ᱠᱤᱱᱟ᱾ ᱫᱷᱤᱨᱤ ᱠᱤᱱ ᱧᱟᱢ ᱠᱟᱫᱟ, ᱪᱟᱯᱟᱫ ᱟᱹᱠᱤᱱ᱾ ᱢᱮᱱᱠᱷᱟᱱ ᱩᱱᱟᱹᱜ ᱞᱟᱯᱷᱟᱝ ᱨᱮ ᱚᱱᱟ ᱫᱚ ᱢᱮᱱᱟᱜᱼᱟ ᱡᱮ ᱩᱱᱠᱤᱱ ᱪᱟᱯᱟᱫ ᱛᱮ ᱵᱟᱹᱠᱤᱱ ᱛᱤᱭᱳᱜ ᱫᱟᱲᱮᱭᱟᱜ ᱠᱟᱱ ᱛᱟᱦᱮᱸᱫ᱾ ᱥᱟᱺᱜᱤᱧ ᱫᱷᱤᱨᱤ ᱜᱮ ᱵᱟᱝ ᱪᱟᱞᱟᱜ ᱠᱟᱱ ᱛᱟᱹᱠᱤᱱ ᱛᱟᱦᱮᱸᱫ, ᱩᱱᱟᱹᱜ ᱪᱚᱴ ᱪᱟᱯᱟᱫ ᱜᱮ ᱵᱟᱹᱠᱤᱱ ᱫᱟᱲᱮᱭᱟᱜ ᱠᱟᱱ ᱛᱟᱦᱮᱸᱫ᱾ ᱟᱫᱚ ᱡᱚᱠᱷᱚᱱ ᱟᱹᱰᱤ ᱫᱷᱟᱣ ᱠᱤᱱ ᱪᱟᱯᱟᱫ ᱠᱮᱫᱟ, ᱩᱱᱟᱹᱜ ᱪᱟᱯᱟᱫ ᱠᱟᱛᱮ ᱦᱚᱸ ᱵᱟᱹᱠᱤᱱ ᱛᱤᱭᱳᱜ ᱫᱟᱲᱮᱭᱟᱫᱟ᱾ ᱟᱹᱰᱤ ᱫᱷᱟᱣ ᱠᱤᱱ ᱪᱮᱥᱴᱟ ᱠᱮᱫᱟ, ᱮᱱ ᱨᱮᱦᱚᱸ ᱵᱟᱹᱠᱤᱱ ᱛᱤᱭᱳᱜ ᱫᱟᱲᱮᱭᱟᱫᱟ᱾ ᱟᱫᱚ ᱢᱤᱫᱴᱮᱱ ᱜᱤᱫᱽᱨᱟᱹ ᱞᱟᱹᱭᱟᱭ ᱡᱮ ᱟᱞᱟᱝ ᱥᱟᱞᱟᱜ ᱯᱨᱚᱠᱨᱤᱛᱤ ᱛᱤᱱᱟᱹᱜ ᱵᱟᱹᱲᱤᱡ ᱮ ᱠᱟᱹᱢᱤᱭᱮᱫᱼᱟ, ᱛᱤᱱᱟᱹᱜ ᱵᱟᱝ ᱴᱷᱤᱠ ᱮ ᱠᱟᱹᱢᱤᱭᱮᱫᱼᱟ᱾ ᱱᱚᱣᱟ ᱠᱟᱹᱴᱤᱡ ᱠᱟᱹᱴᱤᱡ ᱡᱟᱹᱱᱩᱢ ᱫᱚ ᱛᱤᱱᱟᱹᱜ ᱪᱮᱛᱟᱱ ᱨᱮ ᱫᱚᱦᱚ ᱠᱟᱫᱟᱭ ᱟᱨ ᱚᱱᱟ ᱥᱮᱬᱟ ᱥᱮᱬᱟ ᱛᱩᱨᱵᱩᱡᱽ ᱡᱚ ᱫᱚ ᱠᱷᱮᱛ ᱨᱮ, ᱚᱛ ᱨᱮ ᱫᱚᱦᱚ ᱠᱟᱫᱟᱭ᱾ ᱛᱤᱱᱟᱹᱜ ᱵᱟᱝ ᱴᱷᱤᱠ ᱜᱮ ᱠᱟᱹᱢᱤ ᱠᱟᱫᱟᱭ᱾ ᱟᱫᱚ ᱟᱨ ᱢᱤᱫᱴᱮᱱ ᱜᱟᱛᱮ ᱚᱱᱟ ᱟᱸᱡᱚᱢ ᱠᱟᱛᱮ ᱞᱟᱹᱭᱟᱭ, ᱛᱟᱦᱞᱮ ᱴᱷᱤᱠ ᱜᱮᱢ ᱞᱟᱹᱭᱮᱫᱼᱟ, ᱱᱚᱣᱟ ᱟᱞᱟᱝ ᱥᱟᱞᱟᱜ ᱟᱹᱰᱤ ᱵᱟᱝ ᱴᱷᱤᱠ ᱜᱮ ᱦᱩᱭᱩᱜ ᱠᱟᱱᱟ᱾ ᱚᱱᱠᱟ ᱡᱚᱠᱷᱚᱱ ᱠᱤᱱ ᱜᱟᱞᱢᱟᱨᱟᱜ ᱠᱟᱱ ᱛᱟᱦᱮᱸᱫ, ᱩᱱᱜᱮ ᱩᱱᱤ ᱜᱟᱛᱮᱭᱟᱜ ᱵᱚᱦᱚᱜ ᱨᱮ ᱢᱤᱫᱴᱮᱱ ᱡᱟᱹᱱᱩᱢ ᱧᱩᱨᱦᱟᱹᱜᱼᱟ ᱟᱨ ᱱᱟᱥᱮᱱᱟᱜ ᱦᱟᱹᱥᱩᱭᱟ᱾ ᱟᱫᱚ ᱩᱱᱤ ᱵᱩᱡᱽ ᱫᱟᱲᱮᱭᱟᱜᱼᱟᱭ ᱡᱮ ᱯᱨᱚᱠᱨᱤᱛᱤ ᱫᱚ ᱴᱷᱤᱠ ᱜᱮ ᱠᱟᱹᱢᱤ ᱠᱟᱫᱟᱭ, ᱟᱹᱠᱤᱱ ᱥᱟᱞᱟᱜ ᱟᱡ ᱡᱟᱦᱟᱸ ᱞᱮᱠᱟᱭ ᱵᱮᱱᱟᱣ ᱠᱟᱫᱟ, ᱩᱱᱤ ᱫᱚ ᱴᱷᱤᱠ ᱜᱮ ᱵᱮᱱᱟᱣ ᱠᱟᱫᱟᱭ᱾ ᱵᱟᱝᱠᱷᱟᱱ ᱫᱚ ᱡᱩᱫᱤ ᱱᱚᱣᱟ ᱡᱟᱭᱜᱟ ᱨᱮ ᱡᱟᱹᱱᱩᱢ ᱡᱚ ᱵᱟᱝ ᱠᱟᱛᱮ ᱡᱩᱫᱤ ᱛᱚᱨᱢᱩᱡᱽ ᱜᱮ ᱩᱱᱟᱹᱜ ᱪᱮᱛᱟᱱ ᱨᱮ ᱛᱟᱦᱮᱸ ᱠᱚᱜ ᱠᱮᱭᱟ ᱟᱨ ᱡᱩᱫᱤ ᱟᱡᱟᱜ ᱵᱚᱦᱚᱜ ᱨᱮ ᱧᱩᱨᱦᱟᱹ ᱠᱚᱜᱼᱟ, ᱛᱟᱦᱚᱞᱮ ᱠᱷᱟᱱ ᱫᱚ ᱛᱮᱦᱮᱧ ᱫᱚ ᱡᱟᱹᱱᱤᱡ ᱵᱟᱧᱪᱟᱣ ᱫᱚ ᱵᱟᱝ ᱦᱩᱭ ᱠᱚᱜ ᱛᱟᱭᱟ᱾ ᱟᱵᱚ ᱥᱟᱞᱟᱜ ᱡᱟᱦᱟᱱᱟᱜ ᱜᱮ ᱦᱩᱭᱩᱜᱼᱟ, ᱱᱟᱯᱟᱭ ᱞᱟᱹᱜᱤᱫ ᱜᱮ ᱦᱩᱭᱩᱜᱼᱟ᱾ ᱱᱤᱛ ᱦᱟᱹᱨᱤᱡ ᱛᱮ ᱡᱟᱦᱟᱱᱟᱜ ᱜᱮ ᱦᱩᱭ ᱠᱟᱱᱟ ᱟᱢ ᱥᱟᱞᱟᱜ, ᱚᱱᱟ ᱫᱚ ᱵᱷᱟᱜᱮ ᱞᱟᱹᱜᱤᱫ ᱜᱮ ᱦᱩᱭ ᱠᱟᱱᱟ᱾ ᱦᱚᱭᱛᱳ ᱟᱢ ᱦᱩᱭ ᱫᱟᱲᱮᱭᱟᱜᱼᱟ ᱡᱮ ᱚᱱᱟᱨᱮ ᱟᱢ ᱞᱟᱹᱜᱤᱫ ᱪᱮᱫ ᱵᱷᱟᱜᱮ ᱛᱟᱦᱮᱸ ᱠᱟᱱᱟ, ᱱᱚᱣᱟ ᱵᱟᱢ ᱧᱮᱞ ᱠᱟᱫᱟ᱾ ᱡᱚᱛᱚ ᱦᱚᱲᱟᱜ ᱡᱤᱭᱚᱱ ᱨᱮᱜᱮ ᱟᱱᱟᱴ ᱦᱩᱭᱩᱜᱼᱟ᱾ ᱡᱟᱦᱟᱸᱭ ᱥᱟᱞᱟᱜ ᱡᱟᱦᱟᱱᱟᱜ ᱚᱥᱩᱵᱤᱫᱷᱟ ᱱᱟᱥᱮᱱᱟᱜ ᱦᱩᱭ ᱞᱮᱱᱠᱷᱟᱱ ᱜᱮ ᱩᱱᱤ ᱞᱟᱹᱭᱟᱭ, "ᱤᱧ ᱥᱟᱞᱟᱜ ᱜᱮ ᱱᱚᱝᱠᱟ ᱪᱮᱫᱟᱜ ᱦᱩᱭᱱᱟ?" ᱟᱢ ᱡᱚᱠᱷᱚᱱ ᱜᱮ ᱡᱤᱭᱚᱱ ᱞᱟᱛᱟᱨ ᱥᱮᱫ ᱮᱢ ᱪᱟᱞᱟᱜᱼᱟ, ᱩᱱ ᱪᱮᱫ ᱮᱢ ᱩᱭᱦᱟᱹᱨ ᱠᱟᱫᱟ ᱡᱮ ᱤᱧ ᱪᱮᱫᱟᱜ ᱞᱟᱛᱟᱨ ᱥᱮᱫ ᱤᱧ ᱪᱟᱞᱟᱜ ᱠᱟᱱᱟ? ᱟᱢ ᱱᱚᱣᱟ ᱵᱷᱤᱰᱤᱭᱳ ᱧᱮᱞ ᱢᱮ᱾ ᱱᱚᱰᱮ ᱵᱟᱨᱭᱟ ᱵᱚᱞ ᱨᱮ ᱧᱮᱞ ᱢᱮ, ᱢᱤᱫᱴᱮᱱ ᱫᱚ ᱥᱚᱢᱟᱱ ᱰᱟᱦᱟᱨ ᱛᱮ ᱜᱩᱰᱨᱟᱹᱜᱼᱟ ᱟᱨ ᱢᱤᱫᱴᱮᱱ ᱫᱚ ᱟᱬᱜᱚ ᱨᱟᱠᱟᱵ ᱰᱟᱦᱟᱨ ᱛᱮ ᱜᱩᱰᱨᱟᱹᱜᱼᱟ᱾ ᱚᱠᱟᱴᱟᱜ ᱞᱚᱜᱚᱱ ᱪᱟᱞᱟᱜᱼᱟ? ᱱᱚᱰᱮᱢ ᱧᱮᱞ ᱮᱫᱟ ᱟᱬᱜᱚ ᱨᱟᱠᱟᱵ ᱰᱟᱦᱟᱨ ᱨᱮᱱᱟᱜ ᱵᱚᱞ ᱜᱮ ᱞᱚᱜᱚᱱᱮ ᱛᱤᱭᱳᱜ ᱮᱫᱟ᱾ ᱢᱮᱱᱫᱚ ᱱᱚᱰᱮ ᱠᱷᱚᱱ ᱪᱮᱫ ᱮᱢ ᱥᱮᱬᱟᱭᱟ? ᱱᱚᱰᱮ ᱠᱷᱚᱱ ᱫᱚ ᱱᱚᱣᱟ ᱜᱮ ᱡᱮ ᱟᱢ ᱛᱤᱱᱟᱹᱜ ᱞᱚᱜᱚᱱ ᱞᱟᱛᱟᱨ ᱥᱮᱫ ᱮᱢ ᱟᱬᱜᱚᱱᱟ, ᱩᱱᱟᱹᱜ ᱞᱚᱜᱚᱱ ᱜᱮ ᱨᱟᱠᱟᱵ ᱦᱚᱸᱢ ᱨᱟᱠᱟᱵ ᱫᱟᱲᱮᱭᱟᱜᱼᱟ᱾ ᱟᱢ ᱯᱷᱮᱞᱤᱭᱳᱨᱚᱜ ᱟᱢ ᱡᱟᱛᱮ ᱟᱢ ᱛᱟᱭᱚᱢ ᱫᱟᱨᱟᱢ ᱨᱮ ᱥᱟᱠᱥᱮᱥ ᱮᱢ ᱧᱟᱢ ᱢᱟ᱾ ᱡᱟᱦᱟᱸᱭ ᱠᱚᱴᱷᱮᱱ ᱫᱚ ᱠᱳᱱᱳ ᱪᱮᱞᱮᱧᱡᱽ ᱵᱟᱹᱱᱩᱜᱼᱟ, ᱠᱳᱱᱳ ᱟᱱᱟᱴ ᱵᱟᱹᱱᱩᱜ ᱛᱟᱠᱚᱣᱟ, ᱩᱱᱠᱩ ᱠᱷᱚᱱ ᱫᱚ ᱡᱟᱛᱮ ᱟᱢ ᱞᱚᱜᱚᱱᱮᱢ ᱪᱟᱞᱟᱣ ᱫᱟᱲᱮᱭᱟᱜ᱾ ᱛᱟᱹᱨᱩᱵ ᱵᱟᱨ ᱡᱟᱸᱜᱟᱭ ᱛᱟᱭᱚᱢᱚᱜ ᱠᱟᱱᱟ ᱢᱮᱱᱛᱮ ᱱᱚᱣᱟ ᱫᱚ ᱵᱟᱝ ᱡᱮ ᱩᱱᱤ ᱵᱚᱛᱚᱨ ᱮᱱᱟᱭ᱾ ᱦᱩᱭ ᱫᱟᱲᱮᱭᱟᱜᱼᱟ ᱩᱱᱤ ᱟᱹᱰᱤ ᱢᱟᱨᱟᱝ ᱫᱚᱱ ᱞᱟᱹᱜᱤᱫ ᱥᱮ ᱟᱹᱰᱤ ᱢᱟᱨᱟᱝ ᱫᱟᱹᱲ ᱞᱟᱹᱜᱤᱫ ᱩᱱᱤ ᱥᱟᱹᱛᱟᱹᱜ ᱠᱟᱱᱟᱭ᱾ ᱡᱤᱭᱚᱱ ᱨᱮ ᱟᱢ ᱦᱚᱸ ᱡᱩᱫᱤ ᱟᱢ ᱟᱱᱟᱴᱮᱢ ᱧᱟᱢᱮᱫ ᱠᱷᱟᱱ, ᱟᱞᱚᱢ ᱵᱚᱛᱚᱨᱚᱜᱼᱟ, ᱵᱚᱦᱚᱜ ᱛᱩᱞ ᱠᱟᱛᱮ ᱛᱟᱲᱟᱢ ᱢᱮ᱾ ᱟᱢ ᱛᱟᱲᱟᱢ ᱟᱠᱟ ᱛᱟᱦᱮᱱ ᱢᱮ᱾ ᱡᱩᱫᱤ ᱛᱟᱲᱟᱢ ᱟᱠᱟᱢ ᱛᱟᱦᱮᱱᱟ, ᱛᱟᱦᱚᱞᱮ ᱠᱷᱟᱱ ᱫᱚ ᱢᱤᱫ ᱫᱤᱱ ᱵᱟᱝ ᱢᱤᱫ ᱫᱤᱱ ᱫᱚ ᱚᱱᱮ ᱢᱤᱫᱴᱮᱱ ᱵᱚᱞ ᱞᱮᱠᱟᱜᱮ ᱟᱬᱜᱚ ᱨᱟᱠᱟᱵ, ᱟᱬᱜᱚ ᱨᱟᱠᱟᱵ ᱛᱮ ᱢᱤᱫ ᱫᱤᱱ ᱟᱹᱰᱤ ᱪᱮᱛᱟᱱᱮᱢ ᱨᱟᱠᱟᱵᱼᱟ᱾ ᱟᱨ ᱡᱩᱫᱤ ᱪᱮᱫ ᱦᱚᱸ ᱵᱟᱢ ᱪᱤᱠᱟᱹᱭᱟ, ᱛᱟᱦᱚᱞᱮ ᱠᱷᱟᱱ ᱫᱚ ᱟᱨᱦᱚᱸ ᱞᱟᱛᱟᱨ ᱥᱮᱫ ᱜᱮᱢ ᱟᱬᱜᱚᱱᱟ᱾ ᱟᱨ ᱟᱢᱟᱜ ᱡᱤᱭᱚᱱ ᱨᱮ ᱡᱩᱫᱤ ᱡᱚᱛᱚᱣᱟᱜ ᱜᱮ ᱱᱟᱯᱟᱭ ᱜᱮ ᱠᱷᱟᱱ, ᱠᱳᱱᱳ ᱟᱱᱟᱴ ᱵᱟᱹᱱᱩᱜ ᱠᱷᱟᱱ, ᱛᱟᱦᱚᱞᱮ ᱠᱷᱟᱱ ᱫᱚ ᱟᱢ ᱪᱮᱞᱮᱧᱡᱽ ᱦᱟᱛᱟᱣ ᱢᱮ᱾ ᱪᱮᱫᱟᱜ ᱥᱮ ᱟᱢ ᱛᱤᱱᱟᱹᱜ ᱢᱟᱨᱟᱝ ᱪᱮᱞᱮᱧᱡᱽ ᱮᱢ ᱦᱟᱛᱟᱣᱟ, ᱩᱱᱟᱹᱜ ᱢᱟᱨᱟᱝ ᱥᱟᱠᱥᱮᱥ ᱦᱚᱸᱢ ᱧᱟᱢ ᱫᱟᱲᱮᱭᱟᱜᱼᱟ᱾ ᱡᱚᱦᱟᱨ᱾